ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱯᱷᱟᱹᱜᱩᱱ ᱵᱚᱸᱜᱟ, 23 ᱟᱢᱤ, ᱥᱟᱹᱜᱩᱱ ᱢᱟᱦᱟ᱾ ᱦᱚᱞᱟ ᱨᱮ ᱱᱚᱣᱟ ᱯᱟᱹᱨᱥᱤ ᱥᱟᱜᱟᱲ ᱱᱚᱰᱮ ᱥᱮᱴᱮᱨ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ, ᱟᱹᱭᱩᱵ ᱵᱮᱲᱟ ᱥᱮᱴᱮᱨ ᱠᱟᱱᱟ᱾ ᱟᱨ ᱱᱚᱣᱟ ᱨᱮᱭᱟᱜ ᱫᱤᱥ ᱦᱩᱫᱤᱥ ᱦᱚᱸ ᱱᱟᱜ ᱜᱟᱯᱟ ᱩᱱᱠᱩ ᱜᱚᱢᱠᱮ ᱛᱟᱠᱚ ᱠᱚ ᱞᱟᱹᱭ ᱥᱟᱰᱮᱭᱟ᱾ ᱟᱨ ᱱᱤᱛᱚᱜ ᱫᱚᱞᱮ ᱪᱟᱞᱟᱣ ᱦᱤᱡᱩᱜ ᱠᱟᱱᱟ ᱫᱮᱵᱽᱠᱩᱸᱰ᱾ ᱩᱱᱠᱩ ᱜᱚᱢᱠᱮ ᱠᱚ ᱵᱟᱠᱚ ᱧᱮᱞ ᱠᱟᱜᱼᱟ, ᱧᱮᱞ ᱟᱹᱜᱩᱭᱟᱞᱮ᱾ ᱱᱚᱰᱮ ᱥᱟᱜᱮᱱ ᱥᱟᱨᱱᱟ ᱚᱞ ᱤᱛᱩᱱ ᱟᱥᱲᱟ ᱨᱤᱱ ᱟᱪᱮᱫᱤᱭᱟᱹ ᱠᱚ ᱱᱚᱰᱮ ᱜᱩᱨᱩ ᱜᱚᱢᱠᱮ ᱛᱟᱹᱠᱤᱱ ᱫᱷᱩᱬᱟᱹ ᱫᱷᱩᱯ ᱠᱟᱱᱟ ᱠᱤᱱ᱾ ᱱᱩᱠᱩ ᱱᱚᱰᱮ ᱢᱮᱱᱟᱜ ᱠᱚᱣᱟ ᱜᱚᱢᱠᱮ ᱛᱟᱠᱚ᱾ ᱪᱟᱞᱟᱜ ᱞᱟᱹᱜᱤᱫ ᱞᱮ ᱫᱮᱵᱽᱠᱩᱸᱰ, ᱦᱟᱱᱮ ᱜᱟᱹᱰᱤ ᱠᱚ ᱜᱚᱢᱠᱮ ᱛᱟᱠᱚ ᱟᱹᱪᱩᱨᱮᱜᱼᱟ᱾ ᱢᱟ ᱜᱚᱢᱠᱮ, ᱞᱟᱹᱭ ᱧᱚᱜ ᱛᱟᱵᱚᱱ ᱯᱮ, ᱫᱮᱵᱽᱠᱩᱸᱰ ᱯᱮ ᱧᱮᱞ ᱠᱟᱜ ᱛᱟᱵᱚᱱᱟ ᱪᱮ ᱵᱟᱝ? ᱵᱟᱞᱮ ᱧᱮᱞ ᱟᱠᱟᱫ᱾ ᱟᱞᱮ ᱢᱟ ᱱᱟᱦᱟᱜ ᱟᱹᱰᱤ ᱥᱟᱺᱜᱤᱧ ᱠᱷᱚᱱ ᱞᱮ ᱦᱮᱡ ᱥᱮᱴᱮᱨ ᱟᱠᱟᱱᱟ᱾ ᱡᱮᱦᱮᱛᱩ ᱟᱞᱮ ᱢᱟ ᱨᱟᱭᱨᱚᱝᱯᱩᱨ ᱯᱟᱥᱴᱟ ᱥᱮᱫ ᱠᱷᱚᱱ ᱞᱮ ᱦᱮᱡ ᱟᱠᱟᱱᱟ, ᱱᱟᱣᱟ ᱜᱮ ᱞᱮ ᱦᱮᱡ ᱟᱠᱟᱱᱟ᱾ ᱟᱫᱚ ᱫᱚ ᱠᱤᱧᱡᱷᱤᱨ ᱵᱚᱰᱚᱨ ᱠᱷᱚᱱᱟᱜ ᱞᱮ ᱦᱮᱡ ᱟᱠᱟᱱᱟ᱾ ᱚᱱᱟᱛᱮ ᱵᱟᱞᱮ ᱧᱮᱞ ᱟᱠᱟᱫ, ᱱᱚᱛᱮ ᱵᱟᱞᱮ ᱦᱮᱡ ᱵᱟᱲᱟ ᱟᱠᱟᱱᱟ᱾ ᱦᱚᱸ, ᱴᱷᱤᱠ ᱜᱮᱭᱟ, ᱫᱮᱞᱟ ᱵᱚ᱾ ᱫᱮᱞᱟ ᱵᱚ᱾ ᱱᱚᱰᱮ ᱜᱚᱢᱠᱮ ᱛᱟᱠᱚ ᱫᱩᱲᱩᱵ ᱠᱟᱱᱟ, ᱪᱟᱞᱟᱜ ᱠᱟᱱᱟᱞᱮ ᱜᱟᱹᱰᱤ ᱛᱮ᱾ ᱪᱚᱞᱚ ᱵᱚ ᱫᱮᱵᱽᱠᱩᱸᱰ ᱧᱮᱞ ᱜᱮ᱾ ᱱᱚᱜᱼᱚ ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱢᱩᱠᱟᱹᱢ ᱯᱩᱲᱤᱭᱟᱹ᱾ ᱡᱟᱱᱩᱣᱟᱨᱤ 17 ᱯᱨᱚᱛᱮᱠ ᱥᱮᱨᱢᱟ ᱱᱚᱰᱮ ᱫᱚ ᱢᱩᱠᱟᱹᱢ ᱦᱩᱭᱩᱜᱼᱟ᱾ ᱥᱟᱱᱟᱢ ᱠᱚ ᱵᱟᱰᱟᱭ ᱠᱟᱜ ᱛᱟᱵᱚᱱ ᱯᱮ, ᱥᱟᱱᱟᱢ ᱠᱚ ᱥᱮᱴᱮᱨᱚᱜ ᱯᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱫᱮᱵᱽᱠᱩᱸᱰ ᱜᱮᱴ᱾ ᱱᱚᱰᱮ ᱫᱚ 2ᱴᱟ ᱯᱚᱨᱮ ᱫᱚ ᱵᱟᱠᱚ ᱟᱲᱟᱜ ᱠᱚᱣᱟ, ᱡᱟᱦᱟᱸ 2ᱴᱟ ᱢᱟᱲᱟᱝ ᱨᱮᱜᱮ ᱯᱮ ᱵᱚᱞᱚ ᱫᱟᱲᱮᱭᱟᱜᱼᱟ᱾ 2ᱴᱟ ᱯᱚᱨᱮ ᱫᱚᱠᱚ ᱵᱟᱠᱚ ᱟᱲᱟᱜ ᱠᱚᱣᱟ, ᱵᱚᱱᱫ ᱜᱮᱭᱟ ᱱᱚᱰᱮ ᱫᱚ, ᱢᱟᱱᱟ ᱩᱛᱟᱹᱨ ᱜᱮᱭᱟ᱾ ᱜᱮᱴ ᱞᱮ ᱯᱟᱨᱚᱢ ᱠᱮᱜᱼᱟ, ᱱᱤᱛᱚᱜ ᱵᱷᱤᱛᱤᱨ ᱞᱮ ᱵᱚᱞᱚᱭᱮᱱᱟ᱾ ᱱᱚᱰᱮ ᱠᱷᱚᱱ ᱡᱟᱹᱥᱛᱤ ᱫᱚ ᱵᱟᱝ ᱦᱩᱭᱩᱜᱼᱟ, 5-6 ᱠᱤᱞᱳᱢᱤᱴᱟᱨ ᱦᱩᱭᱩᱜᱼᱟ᱾ ᱱᱚᱰᱮ ᱠᱷᱚᱱ ᱫᱚ ᱛᱟᱲᱟᱢ ᱦᱩᱭᱩᱜᱼᱟ, 2 ᱠᱤᱞᱳᱢᱤᱴᱟᱨ ᱜᱟᱱ ᱦᱩᱭᱩᱜᱼᱟ ᱯᱟᱪᱮᱫ᱾ ᱫᱮᱞᱟ ᱵᱚ᱾ ᱱᱚᱜᱼᱚ ᱱᱟ ᱫᱚ ᱯᱚᱞᱚ ᱠᱟᱱᱟ᱾ ᱟᱨ ᱛᱤᱱ ᱡᱚᱠᱷᱚᱱ ᱵᱟᱱᱚᱜᱼᱟ, ᱱᱚᱣᱟ ᱫᱚ ᱯᱩᱨᱟᱹ ᱯᱮᱨᱮᱡ ᱩᱛᱟᱹᱨᱚᱜᱼᱟ, ᱜᱚᱴᱟ ᱯᱟᱥᱴᱟ ᱜᱮ ᱫᱟᱜ ᱛᱮ ᱞᱮ ᱞᱮᱸᱜᱮᱡ ᱪᱟᱯᱮ ᱠᱚᱜᱼᱟ᱾ ᱱᱚᱛᱮ ᱵᱚᱱ ᱧᱮᱞᱮᱜᱼᱟ, ᱛᱤᱱᱟᱹᱝ ᱦᱟᱹᱨᱭᱟᱹᱲ ᱜᱮ, ᱛᱤᱱᱟᱹᱝ ᱪᱚᱨᱚᱠ ᱜᱮ, ᱟᱨ ᱫᱟᱜ ᱦᱚᱸ ᱟᱹᱰᱤ ᱨᱤᱞᱟᱹᱢᱟᱞᱟ, ᱟᱹᱰᱤ ᱪᱚᱨᱚᱠ᱾ ᱵᱩᱨᱩ ᱦᱚᱸ ᱟᱹᱰᱤ ᱩᱥᱩᱞ ᱩᱥᱩᱞ, ᱥᱤᱢᱲᱤᱯᱟᱲ ᱵᱩᱨᱩ, ᱜᱚᱴᱟ ᱯᱟᱥᱴᱟ ᱵᱩᱨᱩ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱫᱚᱥᱟᱨ ᱯᱚᱞᱚ ᱠᱟᱱᱟ᱾ ᱱᱟᱛᱮ ᱫᱚ ᱫᱮᱵᱽᱠᱩᱸᱰ, ᱦᱮᱸ, ᱵᱩᱨᱩ᱾ ᱟᱨ ᱛᱟᱲᱟᱢ ᱛᱟᱲᱟᱢ ᱛᱮᱞᱮ ᱞᱟᱸᱜᱟ ᱜᱚᱫ ᱮᱱᱟ, ᱫᱚᱥᱟᱨ ᱯᱚᱞᱚ ᱞᱮ ᱯᱟᱨᱚᱢ ᱠᱟᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱠᱷᱚᱱ ᱫᱮᱵᱽᱠᱩᱸᱰ ᱯᱟᱦᱟᱪᱚ, ᱱᱚᱣᱟ ᱫᱚ ᱫᱮᱵᱽᱠᱩᱸᱰ, ᱫᱮᱵᱽ ᱠᱚᱣᱟᱜ ᱠᱩᱸᱰᱚ ᱠᱟᱱᱟ᱾ ᱟᱹᱰᱤ ᱜᱟᱹᱦᱤᱨᱟ ᱱᱚᱰᱮ ᱫᱚ᱾ ᱱᱩᱠᱩ ᱜᱚᱢᱠᱮ ᱠᱚ ᱱᱚᱛᱮ ᱢᱮᱱᱟᱜ ᱠᱚᱣᱟ᱾ ᱧᱮᱞ ᱤᱫᱤᱭᱮᱫᱼᱟ, ᱤᱱᱡᱚᱭᱮᱫᱼᱟ ᱞᱮ᱾ ᱱᱚᱣᱟ ᱯᱟᱦᱟᱪᱚ ᱟᱹᱰᱤ ᱪᱚᱨᱚᱠ ᱠᱚ ᱵᱟᱜᱚ ᱟᱠᱟᱫ ᱢᱟᱲᱟᱝ ᱚᱯᱮᱠᱷᱟ᱾ ᱱᱚᱰᱮ ᱯᱟᱦᱟᱪᱚ ᱛᱮᱞᱮ ᱫᱮᱡᱚᱜ ᱠᱟᱱᱟ᱾ ᱥᱟᱵᱟᱜ ᱠᱚ ᱟᱹᱰᱤ ᱪᱚᱨᱚᱠ ᱠᱚ ᱵᱟᱜᱚ ᱟᱠᱟᱫᱼᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱚᱠᱟ ᱥᱟᱵᱟᱜ ᱱᱚᱜᱼᱚᱭ᱾ ᱚᱱᱮ ᱚᱸᱰᱮ ᱫᱷᱟᱹᱵᱤᱡ᱾ 70, 71᱾ ᱡᱟᱦᱟᱸ ᱜᱮ ᱨᱟᱠᱟᱵ ᱯᱟᱦᱟᱪᱚ ᱪᱟᱵᱟ ᱟᱠᱟᱱᱟ, ᱱᱤᱛᱚᱜ ᱠᱟᱹᱴᱤᱡ ᱞᱮ ᱡᱤᱨᱟᱹᱣ ᱧᱚᱜᱚᱜᱼᱟ, ᱪᱮᱫ ᱪᱚᱝ ᱡᱟᱦᱟᱸ ᱵᱩᱡᱷᱟᱹᱜ ᱠᱟᱱᱟ᱾ ᱢᱩ ᱠᱷᱚᱱ ᱞᱮ ᱥᱟᱦᱮᱫᱮᱫ ᱛᱟᱦᱮᱸᱫ, ᱢᱚᱪᱟ ᱠᱷᱚᱱ ᱦᱚᱸᱞᱮ ᱥᱟᱦᱮᱫ ᱠᱮᱫ ᱫᱚ᱾ ᱱᱤᱛᱚᱜ ᱫᱮᱵᱽᱠᱩᱸᱰ ᱡᱟᱦᱟᱸ ᱵᱚᱸᱜᱟ ᱴᱷᱟᱶ ᱠᱷᱚᱱᱟᱜ ᱪᱮ ᱠᱟᱹᱴᱤᱡ ᱪᱮᱛᱟᱱ ᱦᱚᱨ ᱛᱮᱞᱮ ᱪᱟᱞᱟᱜ ᱠᱟᱱᱟ᱾ ᱦᱟᱱᱟ ᱵᱟᱨᱟᱦᱤ ᱫᱮᱵᱤ ᱚᱠᱟᱨᱮ ᱢᱮᱱᱟᱭᱟ, ᱚᱱᱟ ᱦᱟᱱᱛᱮ ᱧᱚᱜ ᱞᱮ ᱪᱟᱞᱟᱜ ᱛᱮ ᱚᱸᱰᱮ ᱞᱮ ᱩᱢ ᱯᱷᱟᱨᱪᱟ ᱵᱟᱲᱟᱜᱼᱟ ᱟᱨ ᱵᱟᱨᱟᱦᱤ ᱫᱮᱵᱤᱭᱟᱜ ᱛᱷᱩᱢ ᱞᱮ ᱤᱫᱤᱭᱟ᱾ ᱱᱟᱛᱮ ᱵᱩᱨᱩ, ᱜᱚᱴᱟ ᱵᱩᱨᱩ᱾ ᱱᱤᱛᱚᱜ ᱟᱵᱚ ᱱᱚᱜᱼᱚ ᱱᱚᱣᱟ ᱞᱟᱛᱟᱨ ᱥᱮᱱ ᱵᱚ ᱪᱟᱞᱟᱜᱼᱟ᱾ ᱱᱚᱰᱮ ᱜᱚᱢᱠᱮ ᱠᱚᱠᱚ ᱢᱟᱠᱟᱲ ᱠᱮᱸᱫᱟ ᱠᱚ ᱧᱮᱞᱮᱜᱼᱟ, ᱦᱮᱞᱮ ᱵᱟᱝ ᱵᱤᱞᱤ ᱠᱟᱱᱟ᱾ ᱟᱹᱰᱤ ᱪᱚᱨᱚᱠ ᱜᱮ ᱧᱮᱞᱚᱜ ᱠᱟᱱᱟ, ᱮᱱᱛᱮ ᱨᱮᱦᱚᱸ ᱠᱚᱴᱮᱡ ᱟᱛᱮᱫ ᱵᱚ ᱡᱚᱢ ᱧᱚᱜᱟ ᱱᱤᱛᱚᱜ᱾ ᱛᱤ ᱛᱮᱢᱟ ᱵᱟᱞᱮ ᱫᱟᱲᱮᱭᱟᱜ ᱠᱟᱱᱟ, ᱛᱤ ᱢᱟ ᱵᱟᱭ ᱫᱮᱞᱟ ᱵᱚ᱾ ᱢᱤᱫ ᱫᱷᱟᱣ ᱜᱟᱱ ᱯᱮ ᱦᱮᱡ ᱞᱮᱱᱠᱷᱟᱱ ᱱᱚᱣᱟ ᱢᱟᱠᱟᱲ ᱠᱮᱸᱫᱟ ᱡᱚᱢ ᱠᱟᱛᱮ ᱵᱷᱤᱰᱤᱭᱳ ᱯᱮ ᱪᱮᱫ ᱞᱮᱠᱟ ᱵᱩᱡᱷᱟᱹᱜ᱾ ᱵᱚᱱ ᱧᱮᱞ ᱫᱟᱲᱮᱭᱟᱜ ᱠᱟᱱᱟ, ᱜᱚᱢᱠᱮ ᱛᱮᱠᱚ ᱡᱚᱵᱮ ᱠᱟᱱᱟ᱾ ᱟᱹᱰᱤ ᱵᱮᱥ ᱨᱮᱭᱟᱲ ᱜᱮᱠᱚ ᱵᱩᱡᱷᱟᱹᱣᱮᱜᱼᱟ᱾ ᱟᱨ ᱱᱟᱛᱮ ᱨᱮ ᱜᱚᱢᱠᱮ ᱛᱟᱹᱠᱤᱱ ᱥᱟᱯᱷᱟᱭᱮᱜᱼᱟ᱾ ᱟᱨ ᱪᱤᱞᱤ ᱠᱚ ᱩᱰᱟᱹᱣ ᱵᱟᱲᱟᱜ ᱠᱟᱱᱟ, ᱰᱟᱭᱨᱮᱠᱴ ᱢᱮᱫ ᱟᱨ ᱢᱮᱫ ᱠᱚ ᱦᱤᱡᱩᱜ ᱠᱟᱱᱟ᱾ ᱟᱹᱰᱤ ᱪᱚᱨᱚᱠ ᱵᱩᱡᱷᱟᱹᱜ ᱠᱟᱱᱟ᱾ ᱪᱮᱫ ᱞᱮᱠᱟ ᱜᱚᱢᱠᱮ, ᱨᱮᱭᱟᱲ ᱜᱮ ᱵᱩᱡᱷᱟᱹᱜ ᱠᱟᱱᱟ ᱥᱮ ᱪᱮᱫ ᱞᱮᱠᱟ? ᱟᱹᱰᱤ ᱱᱟᱯᱟᱭ ᱜᱮ᱾ ᱟᱪᱪᱷᱟ, ᱟᱪᱪᱷᱟ, ᱟᱪᱪᱷᱟ᱾ ᱵᱟᱨᱟᱦᱤ ᱫᱮᱵᱤ ᱴᱷᱟᱶ ᱱᱚᱰᱮ ᱫᱚ, ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱰᱮ ᱢᱮᱱᱟᱜ ᱠᱤᱱᱟ, ᱱᱚᱣᱟ ᱫᱚ ᱪᱮᱛᱟᱱ ᱯᱟᱦᱴᱟ ᱨᱮ ᱱᱚᱣᱟ ᱱᱩᱠᱤᱱ ᱵᱚᱸᱜᱟ ᱫᱚ ᱢᱮᱱᱟᱜ ᱠᱤᱱᱟ᱾ ᱜᱚᱰ ᱡᱚᱦᱟᱨ ᱵᱟᱲᱟ ᱠᱮᱜᱼᱟ, ᱱᱤᱛᱚᱜ ᱫᱚᱞᱮ ᱪᱟᱞᱟᱜ ᱠᱟᱱᱟ, ᱢᱚᱱᱫᱤᱨ ᱥᱮᱱ ᱞᱮ ᱪᱟᱞᱟᱜ ᱠᱟᱱᱟ᱾ ᱱᱚᱣᱟ ᱯᱟᱦᱟᱪᱚ ᱱᱚᱛᱮ ᱞᱟᱛᱟᱨ ᱨᱮᱱᱟᱜ ᱱᱤᱛᱚᱜ ᱫᱚ ᱫᱮᱞᱟ ᱵᱚ ᱢᱚᱱᱫᱤᱨ ᱥᱮᱱ ᱜᱮᱵᱚ ᱪᱟᱞᱟᱣ ᱞᱮᱱ ᱜᱮ᱾ ᱟᱹᱫᱤᱵᱟᱹᱥᱤ ᱨᱤᱱ ᱜᱮ ᱢᱟ ᱚᱢᱵᱤᱠᱟ ᱫᱚ, ᱚᱱᱟᱛᱮ ᱟᱞᱮ ᱱᱚᱰᱮ ᱞᱮ ᱥᱮᱴᱮᱨ ᱟᱠᱟᱱᱟ᱾ ᱥᱟᱶᱛᱮ ᱱᱚᱰᱮ ᱡᱟᱦᱟᱸ ᱵᱚᱸᱜᱟ ᱢᱮᱱᱟᱜ ᱠᱚ, ᱱᱩᱠᱩ ᱫᱚ ᱟᱹᱫᱤᱵᱟᱹᱥᱤ ᱨᱤᱱ ᱜᱮ᱾ ᱛᱷᱩᱢ ᱫᱟᱲᱮ ᱞᱮ ᱤᱫᱤᱭᱟ᱾ ᱚᱢᱵᱤᱠᱟ ᱢᱚᱱᱫᱤᱨ ᱠᱟᱱᱟ, ᱚᱱᱟᱛᱮ ᱥᱮᱵᱟ ᱞᱮ ᱦᱮᱡ ᱟᱠᱟᱱᱟ᱾ ᱛᱷᱩᱢ ᱫᱟᱲᱮ ᱞᱮ ᱤᱫᱤᱭᱮᱫᱼᱟ᱾ ᱟᱬᱜᱚ ᱟᱠᱟᱱ, ᱱᱚᱰᱮ ᱠᱷᱚᱱ ᱫᱚ ᱵᱟᱠᱚ ᱯᱟᱨᱚᱢ ᱫᱟᱲᱮᱭᱟᱜᱼᱟ, ᱱᱚᱰᱮ ᱠᱷᱚᱱ ᱜᱮᱠᱚ ᱧᱮᱞᱟ᱾ ᱚᱱᱟ ᱠᱷᱟᱹᱛᱤᱨ ᱱᱚᱰᱮ ᱵᱮᱨᱤᱠᱮᱰ ᱢᱮᱲᱦᱮᱫ ᱨᱮᱱᱟᱜ ᱠᱚ ᱵᱟᱜᱚ ᱟᱠᱟᱜᱼᱟ᱾ ᱟᱨ ᱦᱟᱸᱰᱮ ᱵᱚᱱ ᱧᱮᱞ ᱫᱟᱲᱮᱭᱟᱜ ᱠᱟᱱᱟ ᱠᱩᱸᱰᱚ, ᱱᱚᱣᱟ ᱫᱚ ᱢᱟᱨᱟᱝ ᱠᱩᱸᱰᱚ, ᱟᱹᱰᱤ ᱜᱟᱹᱦᱤᱨᱟ᱾ ᱟᱨ ᱱᱤᱛᱚᱜ ᱫᱚ ᱨᱩᱣᱟᱹᱲ ᱦᱩᱭᱩᱜ ᱠᱟᱱᱟ ᱢᱚᱱᱫᱤᱨ ᱠᱷᱚᱱᱟᱜ᱾ ᱮᱦᱚᱵ ᱠᱷᱚᱱᱟᱜ ᱢᱚᱱᱫᱤᱨ ᱫᱷᱟᱹᱵᱤᱡ ᱛᱮ ᱡᱷᱚᱛᱚ ᱨᱮ ᱦᱩᱭᱩᱜ ᱠᱟᱱᱟ 401, 401 ᱜᱚᱴᱟᱝ ᱯᱟᱦᱟᱪᱚ ᱢᱮᱱᱟᱜᱼᱟ ᱱᱚᱰᱮ᱾ ᱟᱨ ᱥᱟᱱᱟᱢ ᱦᱚᱲ ᱠᱚ ᱵᱟᱲᱟᱭ ᱠᱟᱜ ᱛᱟᱵᱚᱱ ᱯᱮ, ᱨᱟᱠᱟᱵ ᱦᱚᱸ ᱟᱹᱰᱤ ᱢᱩᱥᱠᱤᱞ, ᱟᱬᱜᱚ ᱦᱚᱸ ᱟᱹᱰᱤ ᱢᱩᱥᱠᱤᱞ᱾ ᱛᱚ ᱚᱱᱟ ᱚᱱᱩᱥᱟᱨ ᱟᱯᱮ ᱦᱤᱡᱩᱜ ᱯᱮ᱾ ᱱᱤᱛᱚᱜ ᱠᱟᱹᱴᱤᱡ ᱞᱮ ᱡᱤᱨᱟᱹᱣ ᱧᱚᱜ ᱠᱟᱱᱟ, ᱩᱞ ᱞᱮ ᱡᱚᱢᱮᱜᱼᱟ᱾ ᱱᱩᱠᱩ ᱜᱚᱢᱠᱮ ᱠᱚ ᱡᱚᱢᱮᱜᱼᱟ᱾ ᱟᱨ ᱡᱟᱦᱟᱸᱭ ᱦᱚᱲ ᱜᱮᱯᱮ ᱦᱤᱡᱩᱜ, ᱥᱟᱱᱟᱢ ᱦᱚᱲ ᱠᱚ ᱚᱸᱰᱮ ᱟᱨᱫᱟᱥ ᱛᱟᱦᱮᱱ ᱠᱟᱱᱟ, ᱛᱤᱱ ᱡᱚᱠᱷᱚᱱ ᱱᱚᱛᱮ ᱯᱮ ᱦᱤᱡᱩᱜᱼᱟ, ᱡᱚᱡᱚᱣᱟᱜ ᱫᱚ ᱟᱹᱜᱩ ᱡᱚᱝ ᱯᱮ, ᱟᱹᱰᱤ ᱥᱤᱵᱤᱞ ᱯᱮ ᱡᱚᱢᱟ ᱱᱚᱰᱮ, ᱟᱹᱰᱤ ᱥᱤᱵᱤᱞ ᱯᱮ ᱡᱚᱢᱟ᱾ ᱟᱹᱰᱤ ᱠᱚᱰᱟ ᱞᱮ ᱡᱚᱢᱮᱜᱼᱟ ᱱᱩᱠᱩ ᱜᱚᱢᱠᱮ ᱠᱚ᱾ ᱩᱞ ᱡᱚᱡᱚ᱾ ᱱᱩᱭ ᱢᱟᱨᱟᱝ ᱵᱩᱨᱩ ᱫᱚ ᱠᱩᱴᱩ ᱜᱮᱭᱟ᱾ ᱩᱱᱠᱤᱱ ᱫᱚ ᱟᱹᱰᱤ ᱠᱷᱮᱪᱲᱟ ᱠᱚᱲᱟ ᱠᱟᱱᱟ ᱠᱤᱱ᱾ ᱦᱟᱸᱰᱮ ᱠᱷᱚᱱᱟᱜ 2-3 ᱠᱤᱞᱳᱢᱤᱴᱟᱨ ᱠᱤᱱ ᱛᱟᱲᱟᱢ ᱠᱟᱛᱮ ᱠᱤᱱ ᱦᱮᱡ ᱟᱠᱟᱱᱟ ᱵᱤᱱᱟᱹ ᱪᱚᱯᱚᱞ ᱛᱮ᱾ ᱟᱨ ᱵᱤᱱᱟᱹ ᱫᱚᱛᱚ ᱛᱮᱜᱮ᱾ ᱟᱨ ᱵᱤᱱᱟᱹ ᱫᱚᱛᱚ ᱛᱮ᱾ ᱩᱱᱠᱤᱱᱟᱜ ᱦᱚᱲᱢᱚ ᱫᱚ ᱱᱤᱯᱷᱩᱴ ᱜᱮᱭᱟ ᱟᱨ ᱜᱩᱞᱟᱹᱴ ᱜᱩᱞᱴᱩ ᱜᱮᱭᱟ, ᱥᱮᱫᱟᱭ ᱵᱟᱵᱟ ᱛᱤᱞᱠᱟᱹ ᱢᱟᱹᱡᱷᱤ ᱠᱤᱱ ᱛᱟᱦᱮᱸ ᱞᱮᱱ ᱞᱮᱠᱟ᱾ ᱦᱚᱲ ᱫᱚ ᱡᱟᱹᱥᱛᱤ ᱵᱟᱹᱠᱤᱱ ᱩᱥᱩᱞᱟ᱾ 2.5 ᱯᱷᱩᱴ᱾ ᱪᱟᱸᱫᱟ ᱞᱤᱞᱤ ᱵᱚᱸᱜᱟ ᱵᱩᱨᱩᱭᱮᱫᱼᱟ ᱛᱚ, ᱚᱱᱟᱛᱮ ᱫᱷᱩᱯ ᱠᱚᱞᱤᱧ ᱥᱟᱢᱵᱟᱣ ᱟᱠᱟᱫ ᱜᱮᱭᱟ᱾ ᱟᱪᱪᱷᱟ᱾ ᱵᱟᱨᱭᱟ᱾ ᱟᱨ ᱛᱮᱦᱮᱧ ᱜᱚᱢᱠᱮ ᱵᱤᱱ ᱵᱚᱸᱜᱟ ᱧᱚᱜ ᱠᱮᱜᱼᱟ ᱪᱮ ᱵᱟᱝ? ᱵᱚᱸᱜᱟ ᱠᱟᱱᱟ, ᱵᱟᱱᱟᱨ ᱞᱤᱧ ᱮᱢᱟᱜ ᱠᱟᱱᱟ᱾ ᱟᱭᱳ ᱛᱟᱹᱠᱤᱱ᱾ ᱦᱟᱸᱰᱮ ᱦᱚᱸ, ᱱᱚᱰᱮ ᱦᱚᱸ᱾ ᱟᱪᱪᱷᱟ, ᱟᱪᱪᱷᱟ᱾ ᱵᱟᱱᱟ ᱦᱚᱲᱤᱧ ᱥᱮᱵᱟ ᱫᱮᱵᱟ ᱠᱮᱫ᱾ ᱟᱨ ᱱᱚᱣᱟ ᱫᱚ ᱯᱩᱭᱞᱩ ᱦᱮᱡ ᱪᱮ? ᱯᱩᱭᱞᱩ ᱱᱟᱣᱟ ᱱᱟᱦᱟᱜ ᱞᱤᱧ ᱦᱮᱡ ᱟᱠᱟᱱᱟ᱾ ᱟᱪᱪᱷᱟ, ᱟᱪᱪᱷᱟ᱾ ᱟᱨ ᱪᱮᱥᱴᱟᱭᱟ ᱟᱨ ᱫᱚᱦᱲᱟ ᱫᱚ ᱢᱟᱱᱮ ᱥᱤᱢᱨᱟᱛ ᱨᱮ ᱥᱮᱴᱮᱨ ᱦᱩᱭᱩᱜᱼᱟ ᱱᱚᱰᱮ᱾ ᱵᱚᱸᱜᱟ ᱵᱩᱨᱩ ᱵᱮᱥᱛᱮ ᱧᱮᱞ ᱦᱩᱭᱩᱜᱼᱟ, ᱫᱚᱨᱥᱚᱱ ᱟᱨ ᱦᱩᱭᱩᱜᱼᱟ᱾ ᱜᱚᱢᱠᱮ, ᱟᱹᱵᱤᱱ ᱯᱩᱭᱞᱩ ᱫᱷᱟᱣ ᱱᱚᱣᱟ ᱫᱚ? ᱯᱩᱭᱞᱩ ᱫᱷᱟᱣ ᱟᱹᱞᱤᱧ᱾ ᱩᱞ ᱠᱚᱞᱮ ᱥᱟᱵ ᱟᱠᱟᱜᱼᱟ, ᱱᱚᱣᱟ ᱞᱮ ᱡᱚᱢ ᱞᱟᱹᱜᱤᱫ ᱱᱤᱛᱚᱜ ᱫᱚ᱾ ᱛᱟᱦᱚᱞᱮ ᱥᱟᱱᱟᱢ ᱠᱚᱣᱟᱜ ᱱᱚᱣᱟ ᱫᱚ ᱯᱩᱭᱞᱩ ᱫᱷᱟᱣ ᱠᱟᱱ ᱛᱟᱵᱚᱱᱟ ᱛᱚ? ᱦᱳᱭ᱾ ᱡᱟ ᱱᱩᱠᱩ ᱜᱚᱢᱠᱮ ᱛᱟᱠᱚ ᱦᱮᱡ ᱮᱱᱟ, ᱟᱹᱰᱤ ᱵᱮᱥ ᱨᱟᱹᱥᱠᱟᱹ ᱵᱩᱡᱷᱟᱹᱣ ᱮᱱᱟ, ᱱᱚᱰᱮ ᱞᱮ ᱧᱮᱞ ᱤᱫᱤᱭᱮᱜᱼᱟ᱾ ᱟᱨ ᱱᱚᱝᱠᱟ ᱜᱮ ᱟᱨ ᱫᱩᱦᱲᱟᱹ ᱱᱟᱜ ᱞᱮ ᱦᱤᱡᱩᱜᱼᱟ᱾ ᱵᱚᱭᱦᱟ ᱠᱚ, ᱢᱤᱥᱤ ᱠᱚ, ᱩᱞ ᱫᱚ ᱟᱞᱚᱯᱮ ᱟᱥᱚᱜᱼᱟ, ᱟᱞᱮ ᱮᱠᱞᱟ ᱞᱮ ᱡᱚᱢᱮᱜᱼᱟ᱾ ᱱᱤᱛᱚᱜ ᱫᱚ ᱫᱮᱵᱽᱠᱷᱚᱸᱰ ᱠᱷᱚᱱ ᱨᱩᱣᱟᱹᱲ ᱦᱩᱭᱩᱜ ᱠᱟᱱᱟ᱾ ᱫᱮᱡ ᱟᱠᱟᱱᱟᱞᱮ ᱜᱟᱹᱰᱤ ᱨᱮ, ᱪᱟᱞᱟᱣ ᱦᱩᱭᱩᱜᱼᱟ ᱱᱤᱛᱚᱜ ᱫᱚ ᱦᱟᱸᱰᱮ ᱢᱟᱨᱟᱝ ᱵᱚᱨᱚ ᱫᱟᱸᱫᱷᱮᱨ᱾ ᱫᱮᱞᱟ ᱵᱚ ᱚᱸᱰᱮ ᱜᱮᱵᱚ ᱪᱟᱞᱟᱣ ᱞᱮᱱ ᱜᱮ᱾ ᱫᱮᱵᱽᱠᱷᱚᱸᱰ ᱥᱮᱱ ᱫᱚᱞᱮ ᱪᱟᱞᱟᱣ ᱦᱮᱡ ᱞᱮᱱᱟ, ᱱᱤᱛᱚᱜ ᱢᱟᱨᱟᱝ ᱵᱚᱨᱚ ᱫᱟᱸᱫᱷᱮᱨ᱾ ᱟᱨ ᱪᱩᱲᱟᱹᱢᱩᱱᱤ ᱜᱷᱟᱴ ᱱᱚᱝᱠᱟᱱ ᱯᱚᱵᱤᱛᱨᱚ, ᱱᱚᱝᱠᱟᱱ ᱱᱤᱨᱟᱹᱲᱟ᱾ ᱟᱨ ᱱᱚᱰᱮ ᱫᱚ ᱠᱩᱲᱤ ᱦᱚᱸ ᱱᱚᱰᱮ ᱫᱚ ᱥᱮᱴᱮᱨ ᱫᱚ ᱢᱟᱱᱟ ᱩᱛᱟᱹᱨ ᱜᱮᱭᱟ᱾ ᱱᱚᱰᱮ ᱵᱟᱲᱟᱭ ᱠᱟᱜ ᱛᱟᱵᱚᱱ ᱯᱮ᱾ ᱟᱨ ᱥᱟᱱᱟᱢ ᱠᱚᱵᱚ ᱥᱮᱴᱮᱨᱚᱜᱼᱟ, ᱡᱟᱱᱩᱣᱟᱨᱤ 17 ᱨᱮᱵᱚ ᱥᱮᱴᱮᱨᱚᱜᱼᱟ ᱱᱚᱰᱮ ᱫᱚ᱾ ᱟᱨ ᱜᱷᱟᱴ ᱨᱮ ᱫᱷᱟᱹᱵᱤᱡ ᱫᱚ ᱠᱩᱲᱤ ᱦᱚᱯᱚᱱ ᱫᱚ ᱵᱟᱠᱚ ᱪᱟᱞᱟᱣ ᱫᱟᱲᱮᱭᱟᱜᱼᱟ, ᱢᱮᱱᱠᱷᱟᱱ ᱱᱚᱣᱟ ᱢᱟᱨᱟᱝ ᱵᱚᱨᱚ ᱫᱟᱸᱫᱷᱮᱨ ᱫᱷᱟᱹᱵᱤᱡ ᱫᱚᱠᱚ ᱥᱮᱴᱮᱨ ᱫᱟᱲᱮᱭᱟᱜᱼᱟ᱾ ᱪᱩᱲᱟᱹᱢᱩᱱᱤ ᱛᱩᱯᱩᱱᱟᱹᱭ ᱜᱷᱟᱴ ᱨᱮ ᱵᱟᱦᱟ ᱡᱟᱝ ᱟᱹᱛᱩ ᱠᱟᱛᱮ ᱱᱚᱰᱮ ᱫᱚ ᱛᱷᱩᱢ ᱫᱟᱲᱮ ᱠᱚ ᱤᱫᱤᱭᱟ᱾ ᱟᱨ ᱱᱚᱰᱮ ᱛᱷᱩᱢ ᱫᱟᱲᱮ ᱠᱚ ᱤᱫᱤ ᱞᱮᱱᱟ, ᱡᱟᱦᱟᱸᱭᱟᱜ ᱡᱟᱝ ᱵᱟᱦᱟ ᱠᱤᱱ ᱟᱹᱛᱩ ᱠᱟᱜᱼᱟ, ᱡᱚᱵᱮ ᱠᱟᱜᱼᱟ, ᱩᱱᱠᱤᱱᱟᱜ ᱟᱛᱢᱟ ᱥᱟᱱᱛᱤᱜᱼᱟ ᱢᱮᱱᱛᱮ ᱥᱟᱱᱟᱢ ᱠᱚᱵᱚ ᱵᱟᱲᱟᱭ ᱠᱟᱜᱼᱟ ᱟᱨ ᱯᱟᱹᱛᱭᱟᱹᱣ ᱠᱟᱱᱟ ᱵᱚ᱾ ᱟᱨ ᱱᱤᱛᱚᱜ ᱫᱚ ᱢᱟᱨᱟᱝ ᱵᱩᱨᱩ ᱫᱟᱸᱫᱷᱮᱨ ᱧᱮᱞ ᱦᱩᱭᱱᱟ, ᱱᱚᱰᱮ ᱥᱟᱱᱟᱢ ᱜᱚᱢᱠᱮ ᱠᱚ ᱫᱮᱡ ᱮᱱᱟ᱾ ᱟᱨ ᱱᱤᱛᱚᱜ ᱫᱚ ᱚᱲᱟᱜ ᱪᱟᱞᱟᱣ ᱦᱩᱭᱩᱜ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾ ᱟᱨ ᱱᱤᱛᱚᱜ ᱫᱚ ᱦᱟᱴ ᱜᱟᱹᱰᱤ ᱞᱮ ᱪᱟᱞᱟᱣ ᱧᱚᱜᱚᱜ ᱠᱟᱱᱟ, ᱡᱩᱜᱽᱱᱤ ᱠᱷᱩᱸᱴᱟᱹ ᱦᱟᱴ᱾ ᱟᱨ ᱫᱮᱞᱟ ᱵᱚ, ᱪᱮᱫ ᱠᱚᱪᱚ ᱱᱟᱦᱟᱜ ᱞᱮ ᱟᱹᱜᱩᱭᱟ, ᱟᱹᱰᱤ ᱰᱷᱮᱨ ᱡᱤᱱᱤᱥ᱾ ᱠᱚᱲᱟ ᱠᱚ ᱱᱚᱰᱮ ᱠᱚ ᱫᱮᱡ ᱟᱠᱟᱱ ᱛᱟᱞᱮᱭᱟ᱾ ᱵᱮᱜᱽ ᱥᱟᱶᱛᱮ ᱵᱩᱨᱟᱹ ᱢᱤᱫᱴᱮᱱ ᱞᱮ ᱤᱫᱤ ᱛᱚᱨᱟᱭᱮᱜᱼᱟ, ᱟᱲᱟᱜ ᱥᱟᱠᱟᱢ ᱠᱚ ᱱᱟᱦᱟᱜ ᱞᱮ ᱟᱹᱜᱩᱭᱟ᱾ ᱫᱮᱞᱟ ᱵᱚ, ᱦᱟᱴ ᱜᱮᱵᱚ ᱪᱟᱞᱟᱣ ᱞᱮᱱ ᱜᱮ᱾ ᱫᱮᱞᱟ ᱵᱚ, ᱦᱟᱴ ᱵᱟᱡᱟᱨ ᱜᱮᱵᱚ ᱪᱟᱞᱟᱣ ᱞᱮᱱ ᱜᱮ᱾ ᱵᱮᱜᱽ ᱦᱚᱸᱯᱮ ᱧᱮᱞ ᱫᱟᱲᱮᱭᱟᱜ ᱠᱟᱱᱟ ᱱᱚᱜᱼᱚᱭ ᱛᱚᱨᱟ᱾ ᱱᱚᱰᱮ ᱫᱚ ᱥᱟᱹᱜᱩᱱ ᱢᱟᱦᱟ ᱟᱨ ᱥᱤᱸᱜᱮ ᱢᱟᱦᱟ, ᱵᱩᱫᱷᱵᱟᱨ ᱟᱨ ᱨᱳᱵᱵᱟᱨ ᱦᱩᱭᱩᱜᱼᱟ ᱱᱚᱰᱮ ᱫᱚ ᱦᱟᱴ᱾ ᱛᱟᱨᱟᱥᱤᱧ ᱵᱮᱲᱟ ᱥᱟᱱᱟᱢ ᱠᱚᱵᱚ ᱥᱮᱴᱮᱨᱚᱜ ᱢᱟ᱾ ᱟᱨ ᱱᱤᱛᱚᱜ ᱦᱟᱴ ᱵᱷᱤᱛᱤᱨ ᱱᱟᱦᱟᱜ ᱞᱮ ᱵᱚᱞᱚᱱ ᱞᱟᱹᱜᱤᱫ᱾ ᱫᱮᱞᱟ ᱵᱚ ᱵᱚᱞᱚ ᱞᱮᱱ ᱜᱮ᱾ ᱟᱹᱰᱤ ᱟᱢᱫᱟ ᱱᱚᱰᱮ ᱫᱚ ᱦᱚᱲᱚᱜ ᱟᱠᱚ᱾ ᱱᱚᱰᱮ ᱵᱚ ᱧᱮᱞ ᱫᱟᱲᱮᱭᱟᱜ ᱠᱟᱱᱟ ᱥᱚᱫ ᱦᱟᱴ ᱱᱚᱛᱮ ᱫᱚ, ᱤᱱᱟᱹ ᱯᱚᱨᱮ ᱫᱚ ᱞᱩᱜᱽᱲᱤ ᱦᱟᱴ ᱢᱮᱱᱟᱜᱼᱟ᱾ ᱟᱨ ᱱᱚᱜᱼᱚ ᱱᱚᱰᱮ ᱫᱚ ᱰᱤᱯᱪᱤ ᱠᱚᱠᱚ ᱫᱚᱠᱟᱱ ᱟᱠᱟᱫ᱾ ᱱᱚᱰᱮ ᱫᱚ ᱡᱟᱦᱟᱸ ᱛᱤᱱ ᱨᱮᱜᱮ ᱵᱚ ᱥᱮᱴᱮᱨᱚᱜᱼᱟ, ᱤᱱ ᱡᱚᱠᱷᱟᱜ ᱜᱮᱵᱚ ᱧᱟᱢᱟ, ᱡᱚᱛᱚ ᱞᱮᱠᱟᱱ ᱡᱤᱱᱤᱥ ᱵᱚ ᱧᱟᱢᱟ᱾ ᱱᱚᱜᱼᱚ ᱱᱚᱰᱮ ᱦᱟᱴᱟᱜ ᱵᱚ ᱧᱮᱞ ᱫᱟᱲᱮᱭᱟᱜ ᱠᱟᱱᱟ, ᱱᱚᱣᱟ ᱫᱚ ᱰᱚᱢ ᱦᱟᱴᱟᱜ ᱠᱚ ᱢᱮᱛᱟᱜᱼᱟ᱾ ᱱᱚᱣᱟ ᱪᱮᱫ ᱞᱮᱠᱟ ᱫᱟᱢ? ᱟᱫᱚ ᱟᱹᱞᱤᱧ ᱵᱟᱹᱞᱤᱧ ᱵᱟᱯᱞᱟ ᱟᱠᱟᱱᱟ, ᱵᱟᱠᱷᱟᱱ ᱫᱚ ᱮᱨᱟ ᱞᱟᱹᱜᱤᱫ ᱞᱤᱧ ᱤᱫᱤ ᱛᱚᱨᱟ ᱠᱮᱭᱟ᱾ ᱵᱟᱵᱚ ᱤᱫᱤᱭᱟ, ᱟᱨ ᱛᱤᱥᱚᱜ ᱵᱟᱯᱞᱟ ᱤᱱᱟᱹ ᱯᱚᱨᱮ ᱱᱟᱦᱟᱜ ᱵᱚ ᱤᱫᱤᱭᱟ, ᱟᱞᱚᱵᱤᱱ ᱟᱹᱲᱤᱥᱚᱜᱼᱟ ᱱᱟᱦᱟᱜ᱾ ᱱᱚᱛᱮ ᱫᱚ ᱵᱷᱩᱥᱟᱹ ᱫᱚᱠᱟᱱ, ᱱᱚᱰᱮ ᱵᱚ ᱧᱮᱞ ᱫᱟᱲᱮᱭᱟᱜ ᱠᱟᱱᱟ᱾ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱛᱮ ᱫᱚ ᱵᱚᱭᱞᱚᱨ ᱡᱤᱞ ᱟᱨ ᱞᱮᱭᱚᱨ ᱡᱤᱞ ᱧᱟᱢᱚᱜᱼᱟ᱾ ᱟᱨ ᱜᱮᱫ ᱠᱟᱛᱮᱫ ᱫᱚ 200, ᱟᱨ ᱡᱤᱣᱤᱫ ᱠᱟᱛᱮᱫ ᱫᱚ ᱱᱟᱦᱟᱜ 150, 140 ᱠᱟᱛᱮᱫ ᱱᱚᱰᱮ ᱠᱚ ᱠᱚᱴᱤᱝᱮᱫ ᱠᱚᱣᱟ᱾ ᱛᱮᱦᱮᱧ ᱫᱚ ᱟᱹᱰᱤ ᱠᱚᱲᱟ ᱵᱚ ᱡᱚᱢᱟ ᱪᱮᱫ ᱪᱚᱝ, ᱜᱚᱢᱠᱮ ᱛᱟᱠᱚ ᱞᱟᱹᱜᱤᱫ ᱜᱮ ᱱᱚᱣᱟ ᱫᱚ ᱤᱫᱤ ᱦᱩᱭᱩᱜ ᱠᱟᱱᱟ᱾ ᱟᱨ ᱨᱟᱹᱥᱠᱟᱹᱭᱟᱵᱚ, ᱡᱚᱢᱟᱵᱚ᱾ ᱟᱨ ᱱᱚᱰᱮ ᱫᱚ ᱦᱟᱹᱠᱩ ᱢᱟᱨᱠᱮᱴ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱠᱟᱹᱲᱫᱤ ᱟᱲᱟᱜ, ᱠᱟᱹᱣᱨᱟᱹ ᱟᱲᱟᱜ ᱤᱫᱤ ᱦᱩᱭᱩᱜ ᱠᱟᱱᱟ᱾ ᱯᱟᱱᱜᱚ ᱟᱲᱟᱜ, ᱯᱟᱱᱜᱚ ᱟᱲᱟᱜ ᱵᱟᱨᱭᱟ ᱵᱷᱟᱜᱽ ᱤᱫᱤ ᱦᱩᱭᱩᱜᱼᱟ ᱜᱚᱢᱠᱮ ᱠᱚ ᱞᱟᱹᱜᱤᱫ᱾